ᱡᱤᱛᱠᱟᱹᱨ, ᱡᱤᱛᱠᱟᱹᱨ, ᱡᱤᱛᱠᱟᱹᱨ᱾ ᱫᱤᱥᱚᱢ ᱫᱤᱥᱚᱢ ᱢᱟᱹᱡᱷᱤ ᱯᱟᱨᱜᱟᱱᱟ ᱠᱚ ᱢᱤᱫᱚᱜ ᱯᱮ᱾ ᱢᱤᱫᱚᱜ ᱯᱮ, ᱢᱤᱫᱚᱜ ᱯᱮ᱾ ᱫᱤᱥᱚᱢ ᱫᱤᱥᱚᱢ ᱢᱟᱹᱡᱷᱤ ᱯᱟᱨᱜᱟᱱᱟ ᱠᱚ ᱢᱤᱫᱚᱜ ᱯᱮ᱾ ᱢᱤᱫᱚᱜ ᱯᱮ, ᱢᱤᱫᱚᱜ ᱯᱮ᱾ ᱨᱮ ᱡᱩᱜᱽ ᱡᱟᱦᱮᱨ ᱛᱷᱟᱱ ᱢᱮᱱᱟᱜᱼᱟ᱾ ᱟᱨ ᱥᱟᱞ ᱨᱮ ᱢᱤᱫ ᱫᱷᱟᱣ ᱠᱚ ᱵᱚᱸᱜᱟ ᱵᱩᱨᱩᱭᱟ᱾ ᱟᱨ ᱯᱩᱨᱟᱹ ᱵᱩᱨᱩ ᱨᱮᱭᱟᱜ ᱡᱟᱦᱟᱸ ᱯᱟᱴᱴᱟ ᱪᱮ ᱠᱷᱟᱹᱛᱤᱭᱟᱱ ᱪᱮ ᱡᱟᱦᱟᱸ ᱠᱟᱜᱚᱡᱽ ᱦᱟᱥᱟ ᱨᱮᱭᱟᱜ ᱛᱟᱦᱮᱱᱟ, ᱚᱱᱟ ᱦᱚᱸ ᱟᱹᱫᱤᱵᱟᱹᱥᱤ ᱧᱩᱛᱩᱢ ᱨᱮᱜᱮ ᱢᱮᱱᱟᱜᱼᱟ᱾ ᱟᱫᱚ ᱚᱱᱟ ᱢᱟᱨᱟᱝ ᱵᱩᱨᱩ ᱱᱚᱜᱼᱚᱭ ᱦᱟᱹᱞᱤ ᱨᱮᱠᱚ ᱚᱱ ᱨᱮᱠᱚᱨᱰ, ᱢᱟᱱᱮ ᱚᱞ ᱟᱠᱟᱨ ᱛᱮᱦᱚᱸ ᱠᱚ ᱨᱮᱡ ᱠᱮᱫ ᱠᱚᱣᱟ᱾ ᱟᱫᱚ ᱚᱱᱟ ᱢᱟᱨᱟᱝ ᱵᱩᱨᱩ ᱵᱟᱧᱪᱟᱣ ᱵᱷᱟᱨᱚᱛ ᱡᱟᱛᱨᱟ ᱨᱮ 17 ᱡᱟᱱᱩᱣᱟᱨᱤ ᱠᱷᱚᱱ ᱤᱧ ᱟᱨ ᱢᱮᱰᱟᱢ ᱞᱤᱧ ᱚᱰᱚᱠ ᱟᱠᱟᱱᱟ᱾ ᱟᱹᱞᱤᱧ ᱥᱟᱞᱟᱜ ᱜᱷᱟᱱᱴᱟ ᱴᱩᱰᱩ ᱢᱮᱱᱟᱭᱟ᱾ ᱟᱵᱚ ᱦᱚᱸ ᱞᱟᱦᱟᱜ ᱞᱟᱹᱜᱤᱫ ᱵᱷᱟᱨᱚᱛ ᱨᱮᱭᱟᱜ ᱥᱚᱝᱵᱤᱫᱷᱟᱱ ᱨᱮ ᱚᱫᱷᱤᱠᱟᱨ ᱢᱮᱱᱟᱜᱼᱟ, ᱢᱮᱱᱠᱷᱟᱱ ᱱᱤᱛ ᱦᱟᱹᱵᱤᱡ ᱟᱵᱚ ᱫᱚ ᱵᱟᱵᱚ ᱞᱟᱦᱟ ᱫᱟᱲᱮᱭᱟᱜ ᱠᱟᱱᱟ᱾ ᱟᱨ ᱜᱚᱴᱟ ᱵᱷᱟᱨᱚᱛ ᱡᱮᱛᱮᱭᱟᱜ ᱠᱚ ᱨᱮᱡ ᱤᱫᱤᱭᱮᱫ ᱠᱚᱣᱟ᱾ ᱟᱨ ᱟᱹᱰᱤ ᱥᱟᱸᱜᱮ ᱟᱹᱫᱤᱵᱟᱹᱥᱤ ᱟᱹᱛᱩ ᱫᱤᱥᱚᱢ ᱨᱮ ᱢᱮᱱᱟᱜ ᱠᱚᱣᱟ᱾ ᱟᱵᱚ ᱛᱟᱞᱟᱨᱮ ᱟᱹᱰᱤᱜᱟᱱ ᱟᱹᱭᱩᱨᱤᱭᱟᱹ, ᱟᱹᱰᱤᱜᱟᱱ ᱯᱟᱨᱴᱤ, ᱟᱹᱰᱤᱜᱟᱱ ᱥᱚᱝᱜᱚᱴᱷᱚᱱ, ᱟᱹᱰᱤᱜᱟᱱ ᱢᱟᱹᱡᱷᱤ ᱯᱟᱨᱜᱟᱱᱟ ᱢᱟᱦᱟᱞ ᱥᱚᱝᱜᱚᱴᱷᱚᱱ ᱠᱚᱦᱚᱸ ᱢᱮᱱᱟᱜᱼᱟ᱾ ᱞᱮᱠᱤᱱ ᱵᱟᱨᱭᱟ ᱯᱮᱭᱟ ᱡᱤᱱᱤᱥ ᱤᱧ ᱵᱩᱡᱷᱟᱹᱣ ᱯᱮᱭᱟ ᱡᱮ ᱪᱮᱫ ᱦᱚᱸ ᱵᱟᱭ ᱠᱟᱹᱢᱤᱜ ᱠᱟᱱᱟ᱾ ᱡᱮᱭᱥᱮ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮ ᱚᱞ ᱟᱠᱟᱨ ᱛᱮ ᱢᱳᱣᱞᱤᱠ ᱚᱫᱷᱤᱠᱟᱨ ᱢᱮᱱᱟᱜᱼᱟ᱾ ᱡᱟᱦᱟᱸᱭ ᱠᱚᱣᱟᱜ ᱫᱷᱚᱨᱚᱢ ᱢᱮᱱᱟᱜᱼᱟ, ᱵᱚᱸᱜᱟ ᱵᱩᱨᱩ ᱢᱮᱱᱟᱜ ᱠᱚᱣᱟ, ᱯᱟᱨᱟᱵᱽ ᱯᱩᱱᱟᱹᱭ ᱢᱮᱱᱟᱜᱼᱟ, ᱟᱨ ᱦᱤᱱᱫᱩ, ᱢᱩᱥᱚᱞᱢᱟᱱ, ᱤᱥᱟᱹᱭ ᱠᱷᱚᱱ ᱵᱷᱮᱜᱟᱨ ᱜᱮᱭᱟ, ᱩᱱᱠᱩ ᱦᱚᱸ ᱟᱠᱚᱣᱟᱜ ᱫᱷᱚᱨᱚᱢ ᱢᱟᱱᱚᱛ ᱠᱚ ᱧᱟᱢ ᱫᱟᱲᱮᱭᱟᱜᱼᱟ᱾ ᱛᱚ ᱫᱤᱥᱚᱢ ᱯᱷᱩᱨᱜᱟᱹᱞ ᱠᱟᱛᱮ ᱱᱤᱛ 75 ᱤᱭᱟᱨᱥ ᱦᱩᱭᱱᱟ, 75 ᱥᱟᱞ, ᱟᱵᱚᱣᱟᱜ ᱫᱷᱚᱨᱚᱢ ᱢᱟᱱᱚᱛ ᱫᱚ ᱟᱹᱣᱨᱤ ᱵᱚ ᱧᱟᱢᱟ᱾ ᱱᱚᱣᱟ ᱠᱟᱛᱷᱟ ᱠᱟᱹᱴᱤᱡ ᱵᱩᱡᱷᱟᱹᱣ ᱯᱮ᱾ ᱟᱫᱷᱟᱱ ᱵᱚ ᱢᱮᱱᱮᱜᱼᱟ ᱥᱟᱨᱱᱟ ᱫᱷᱚᱨᱚᱢ, ᱟᱫᱷᱟᱱ ᱥᱟᱹᱨᱤ ᱫᱷᱚᱨᱚᱢ, ᱟᱫᱷᱟᱱ ᱟᱹᱫᱤᱵᱟᱹᱥᱤ ᱫᱷᱚᱨᱚᱢ, ᱡᱟᱦᱟᱸ ᱫᱷᱚᱨᱚᱢ ᱜᱮ ᱢᱮᱱᱟᱜᱼᱟ, ᱞᱮᱠᱤᱱ ᱚᱠᱟ ᱫᱷᱚᱨᱚᱢ ᱦᱚᱸ ᱢᱟᱱᱚᱛ ᱫᱚ ᱟᱹᱣᱨᱤ ᱧᱟᱢᱟᱭ᱾ ᱢᱟᱱᱮ ᱟᱵᱚ ᱫᱚ ᱦᱚᱲ ᱞᱮᱠᱷᱟ ᱨᱮᱫᱚ ᱵᱟᱹᱱᱩᱜ ᱠᱚᱣᱟ᱾ ᱟᱵᱚᱣᱟᱜ ᱫᱷᱚᱨᱚᱢ ᱨᱮᱭᱟᱜ ᱢᱟᱱᱱᱚᱛᱟ ᱜᱮ ᱵᱟᱹᱱᱩᱜᱼᱟ᱾ ᱤᱱᱟᱹᱠᱷᱟᱱ ᱥᱮᱛᱟ ᱟᱨ ᱦᱚᱲ ᱨᱮ ᱯᱷᱚᱨᱚᱠ ᱪᱮᱫ? ᱥᱮᱛᱟ ᱦᱚᱸ ᱫᱷᱚᱨᱚᱢ ᱢᱟᱱᱚᱛ ᱵᱟᱹᱱᱩᱜᱼᱟ, ᱟᱵᱚᱣᱟᱜ ᱦᱚᱸ ᱫᱷᱚᱨᱚᱢ ᱢᱟᱱᱚᱛ ᱵᱟᱹᱱᱩᱜᱼᱟ᱾ ᱛᱚ ᱪᱮᱫᱟᱜ ᱵᱟᱹᱱᱩᱜᱼᱟ? ᱠᱟᱨᱚᱱ ᱫᱚ ᱦᱩᱭᱩᱜ ᱠᱟᱱᱟ, ᱚᱠᱟ ᱟᱹᱛᱩ ᱨᱮᱦᱚᱸ ᱟᱵᱚᱨᱮᱱ ᱢᱟᱹᱡᱷᱤ ᱢᱚᱬᱮ ᱦᱚᱲ ᱠᱚ ᱪᱮ ᱟᱹᱛᱩ ᱨᱮᱱ ᱦᱚᱲ ᱫᱩᱲᱩᱵ ᱠᱟᱛᱮ ᱵᱷᱟᱨᱚᱛ ᱥᱚᱨᱠᱟᱨ ᱫᱷᱚᱨᱚᱢ ᱢᱟᱱᱚᱛ ᱠᱚ ᱠᱚᱭᱮᱭᱟ, ᱱᱚᱣᱟ ᱞᱟᱹᱜᱤᱫ ᱜᱟᱞᱢᱟᱨᱟᱣ ᱦᱩᱭᱩᱜ ᱠᱟᱱᱟ? ᱢᱟᱥᱮ ᱞᱟᱹᱭ ᱯᱮ᱾ ᱛᱚ ᱱᱚᱜᱼᱚᱭ ᱡᱮ ᱱᱩᱱᱟᱹᱜ ᱥᱟᱸᱜᱮ ᱢᱟᱹᱡᱷᱤ ᱢᱚᱬᱮ ᱦᱚᱲ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱢᱮᱱᱟᱜ ᱠᱚᱣᱟ, ᱟᱵᱚᱣᱟᱜ ᱫᱷᱚᱨᱚᱢ ᱢᱟᱱᱚᱛ ᱞᱟᱹᱜᱤᱫ ᱚᱠᱟ ᱟᱹᱛᱩ ᱨᱮᱦᱚᱸ ᱵᱟᱠᱚ ᱜᱟᱞᱢᱟᱨᱟᱣ ᱠᱟᱱᱟ᱾ ᱟᱨ ᱱᱩᱠᱩ ᱜᱮ ᱱᱤᱛ ᱠᱚ ᱪᱟᱞᱟᱣᱮᱫᱼᱟ ᱚᱞ ᱤᱱᱰᱤᱭᱟ ᱢᱟᱹᱡᱷᱤ ᱯᱟᱨᱜᱟᱱᱟ ᱢᱟᱦᱟᱞ, ᱚᱱᱟ ᱜᱮᱛᱚ ᱵᱷᱟᱨᱚᱛ ᱡᱟᱠᱟᱛ ᱢᱟᱦᱟᱞ᱾ ᱟᱫᱚ ᱱᱩᱠᱩ ᱢᱟ ᱫᱷᱚᱨᱚᱢ ᱢᱟᱱᱚᱛ ᱨᱮᱭᱟᱜ ᱠᱟᱛᱷᱟ ᱜᱮ ᱵᱟᱠᱚ ᱨᱟᱠᱟᱵ ᱟᱠᱟᱫ ᱱᱤᱛ ᱦᱟᱹᱵᱤᱡ᱾ ᱥᱟᱹᱨᱤ ᱫᱷᱚᱨᱚᱢ ᱨᱮᱦᱚᱸ ᱩᱱᱟᱹᱜ ᱠᱚ ᱦᱟᱛᱟᱣ ᱠᱮᱫ, ᱴᱷᱤᱠ ᱪᱮ ᱵᱟᱝ? ᱟᱫᱚ ᱪᱟᱯᱚ ᱡᱩᱲᱩ ᱜᱮ, ᱫᱷᱚᱨᱚᱢ ᱫᱚ ᱵᱟᱵᱚ ᱧᱟᱢ ᱟᱠᱟᱫᱟ᱾ ᱛᱚ ᱱᱚᱣᱟ ᱛᱮ ᱯᱨᱚᱢᱟᱱᱤᱛᱚᱜ ᱠᱟᱱᱟ, ᱟᱹᱫᱤᱵᱟᱹᱥᱤ ᱢᱟᱱᱣᱟ ᱫᱚ ᱫᱷᱚᱨᱚᱢ ᱫᱩᱞᱟᱹᱲ, ᱫᱷᱚᱨᱚᱢ ᱢᱟᱱᱚᱛ ᱠᱟᱛᱷᱟ ᱵᱟᱠᱚ ᱵᱟᱰᱟᱭᱟ᱾ ᱴᱷᱤᱠᱤᱧ ᱢᱮᱱᱮᱫᱼᱟ ᱪᱮ ᱵᱟᱝ? ᱫᱚᱥᱟᱨ ᱚᱱᱠᱟ ᱜᱮ ᱵᱷᱟᱥᱟ ᱢᱟᱱᱚᱛ ᱠᱟᱛᱷᱟ᱾ ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ, ᱱᱚᱜᱼᱚᱭ ᱡᱮ ᱥᱟᱱᱛᱟᱞᱤ ᱯᱟᱹᱨᱥᱤ, ᱥᱟᱱᱛᱟᱞᱤ ᱵᱷᱟᱥᱟ, ᱱᱚᱣᱟ ᱜᱮ ᱵᱷᱟᱨᱚᱛ ᱫᱤᱥᱚᱢ ᱨᱮ ᱡᱮᱛᱮ ᱠᱷᱚᱡ ᱢᱟᱨᱟᱝ ᱟᱹᱫᱤᱵᱟᱹᱥᱤ ᱵᱷᱟᱥᱟ, ᱡᱟᱦᱟᱸ ᱚᱥᱴᱚᱢ ᱛᱟᱹᱞᱤᱠᱟ ᱨᱮ ᱚᱱᱛᱚᱨᱵᱷᱩᱠᱛᱚᱭᱮᱱᱟ, ᱮᱭᱤᱴ ᱥᱤᱰᱩᱞ ᱨᱮ ᱟᱸᱜᱚᱪ ᱮᱱᱟ᱾ ᱢᱟᱱᱮ ᱵᱟᱝᱞᱟ, ᱩᱲᱤᱭᱟ, ᱦᱤᱱᱫᱤ, ᱛᱟᱢᱤᱞ, ᱛᱮᱞᱜᱩ ᱞᱮᱠᱟ ᱥᱟᱱᱛᱟᱞᱤ ᱵᱷᱟᱥᱟ ᱵᱷᱟᱨᱚᱛ ᱫᱤᱥᱚᱢ ᱨᱮ ᱟᱸᱜᱚᱪ ᱮᱱᱟ᱾ ᱤᱧ ᱯᱟᱨᱞᱤᱭᱟᱢᱮᱱᱴ ᱨᱮ ᱢᱮᱢᱵᱟᱨ ᱤᱧ ᱛᱟᱦᱮᱸ ᱠᱟᱱᱛᱮ ᱥᱤᱧ ᱧᱤᱫᱟᱹ ᱯᱟᱨᱞᱤᱭᱟᱢᱮᱱᱴ ᱨᱤᱧ ᱨᱚᱲᱮᱫ ᱛᱟᱦᱮᱸᱫ᱾ ᱨᱮᱞ ᱨᱳᱰ ᱪᱟᱠᱟ ᱡᱟᱢ ᱠᱮᱜᱼᱟ ᱵᱚ, ᱥᱟᱱᱛᱟᱞᱤ ᱵᱷᱟᱥᱟ ᱨᱚᱛᱷ ᱠᱚ ᱚᱰᱚᱠ ᱠᱮᱜᱼᱟ, ᱟᱹᱰᱤ ᱫᱷᱟᱣ ᱨᱮᱞᱤ ᱢᱤᱴᱤᱝ ᱡᱩᱞᱩᱥ ᱠᱮᱜᱼᱟ ᱵᱚ᱾ ᱥᱟᱱᱛᱟᱞᱤ ᱵᱷᱟᱥᱟ ᱢᱳᱨᱪᱟ 1992 ᱥᱟᱞ ᱨᱮ ᱡᱷᱟᱲᱜᱨᱟᱢ ᱨᱮ ᱤᱧ ᱵᱮᱨᱮᱫ ᱠᱮᱜᱼᱟ᱾ ᱡᱮᱛᱮ 100 ᱠᱷᱚᱡ ᱰᱷᱮᱨ ᱟᱹᱫᱤᱵᱟᱹᱥᱤ ᱥᱚᱝᱜᱚᱴᱷᱚᱱ ᱤᱧ ᱜᱟᱛᱮ ᱠᱮᱫ ᱠᱚᱣᱟ᱾ ᱟᱥᱮᱠᱟ ᱣᱟᱞᱟ ᱵᱟᱠᱚ ᱨᱮᱵᱮᱱ ᱠᱟᱱ ᱛᱟᱦᱮᱸᱫ᱾ ᱢᱮᱱᱮᱫ ᱠᱚ ᱥᱟᱞᱠᱷᱟᱱ ᱢᱩᱨᱢᱩ ᱫᱚ ᱵᱷᱟᱡᱽᱯᱟ ᱨᱤᱱᱤᱡ ᱮᱢᱯᱤ ᱠᱟᱱᱟᱭ, ᱨᱟᱡᱽᱱᱤᱛᱤᱭᱮᱫᱟᱭ, ᱵᱷᱟᱥᱟ ᱨᱮ ᱞᱤᱯᱤ ᱨᱮ ᱨᱟᱡᱽᱱᱤᱛᱤ ᱟᱹᱜᱩᱭᱮᱫᱟ᱾ ᱞᱮᱠᱤᱱ ᱤᱧ ᱵᱩᱡᱷᱟᱹᱣ ᱠᱮᱫ ᱠᱚᱣᱟᱹᱧ ᱡᱮ ᱵᱷᱟᱥᱟ ᱢᱟᱱᱚᱛ ᱫᱚ ᱨᱟᱡᱽᱱᱤᱛᱤ ᱛᱮᱜᱮ ᱧᱟᱢᱚᱜᱼᱟ᱾ ᱚᱱᱟ ᱨᱮᱭᱟᱜ ᱡᱩᱲᱩ ᱫᱚ ᱟᱥᱮᱢᱵᱞᱤ ᱯᱟᱨᱞᱤᱭᱟᱢᱮᱱᱴ ᱨᱮᱜᱮ ᱵᱤᱪᱟᱹᱨᱚᱜᱼᱟ᱾ ᱟᱨ ᱱᱚᱱ ᱯᱚᱞᱤᱴᱤᱠᱟᱞ ᱦᱚᱲ ᱫᱚ ᱚᱠᱟ ᱞᱮᱠᱟᱨᱮᱢ ᱧᱟᱢᱟ? ᱟᱫᱚ ᱩᱱ ᱡᱚᱦᱚᱜ ᱚᱵᱷᱤᱨᱟᱢ ᱵᱮᱥᱨᱟ ᱟᱨ ᱥᱟᱦᱮᱵ ᱨᱟᱢ ᱢᱩᱨᱢᱩ, ᱠᱟᱢᱵᱮ ᱵᱟᱥᱠᱮ, ᱱᱩᱠᱩ ᱠᱚᱠᱚ ᱢᱮᱱ ᱠᱮᱜᱼᱟ, ᱟᱥᱮᱠᱟ ᱨᱟᱹᱯᱩᱫ ᱠᱷᱟᱱ ᱨᱟᱹᱯᱩᱫᱚᱜ, ᱟᱞᱮ ᱫᱚ ᱥᱟᱞᱠᱷᱟᱱ ᱢᱩᱨᱢᱩ ᱥᱟᱞᱟᱜ ᱜᱮᱞᱮ ᱜᱟᱛᱮᱜᱼᱟ, ᱱᱩᱭ ᱜᱮ ᱯᱟᱨᱞᱤᱭᱟᱢᱮᱱᱴ ᱨᱮ ᱢᱮᱱᱟᱭᱟ, ᱱᱩᱭ ᱜᱮ ᱠᱟᱛᱷᱟ ᱱᱚᱣᱟᱭ ᱨᱟᱠᱟᱵ ᱫᱟᱲᱮᱭᱟᱜᱼᱟ᱾ ᱟᱨ ᱨᱟᱠᱟᱵ ᱠᱮᱜᱼᱟ ᱵᱚ, ᱟᱱᱫᱳᱞᱚᱱ ᱠᱮᱜᱼᱟ ᱵᱚ, ᱡᱤᱛᱠᱟᱹᱨ ᱠᱮᱜᱼᱟ ᱵᱚ᱾ ᱞᱮᱠᱤᱱ ᱤᱧ ᱡᱟᱦᱟᱸ ᱠᱟᱛᱷᱟ ᱞᱟᱹᱭ ᱥᱟᱱᱟᱧ ᱠᱟᱱᱟ, ᱫᱮᱠᱷᱚ, ᱤᱧ ᱢᱤᱢᱤᱫᱴᱟᱝ ᱚᱱᱠᱟᱱ ᱠᱟᱛᱷᱟᱧ ᱞᱟᱹᱭ ᱟᱯᱮ ᱠᱟᱱᱟ, ᱡᱟᱦᱟᱸ ᱟᱯᱮᱭᱟᱜ ᱵᱚᱦᱚᱜ ᱨᱮ ᱟᱸᱵᱟᱣ ᱫᱚᱦᱚᱭ ᱯᱮ᱾ ᱱᱚᱜᱼᱚᱭ ᱡᱮ ᱠᱚᱥᱪᱮᱱ ᱠᱚ ᱨᱟᱠᱟᱵᱮᱜᱼᱟ, ᱚᱱᱟ ᱨᱮᱭᱟᱜ ᱩᱛᱛᱚᱨ ᱠᱟᱱᱟ᱾ ᱛᱚ ᱤᱧ ᱜᱮ ᱛᱮᱦᱮᱧ ᱥᱟᱞᱠᱷᱟᱱ ᱢᱩᱨᱢᱩ ᱟᱨ ᱟᱯᱮᱭᱟᱜ ᱜᱚᱲᱚ ᱛᱮ ᱪᱮᱫ ᱤᱧ ᱢᱮᱱᱮᱜᱼᱟ? ᱡᱷᱟᱲᱠᱷᱚᱸᱰ ᱨᱮᱭᱟᱜ ᱯᱨᱚᱛᱷᱚᱢ ᱨᱟᱡᱽ ᱵᱷᱟᱥᱟ ᱥᱟᱱᱛᱟᱞᱤ ᱵᱮᱱᱟᱜ ᱫᱚᱨᱠᱟᱨ᱾ ᱡᱮᱭᱥᱮ ᱵᱟᱝᱜᱟᱞ ᱨᱮᱭᱟᱜ ᱵᱟᱝᱞᱟ ᱵᱷᱟᱥᱟ ᱨᱟᱡᱽ ᱵᱷᱟᱥᱟ ᱠᱟᱱᱟ ᱪᱮ ᱵᱟᱝ? ᱵᱟᱝᱞᱟ ᱨᱮᱫᱚ ᱛᱷᱟᱱᱟ, ᱯᱩᱞᱤᱥ ᱚᱯᱷᱤᱥ, ᱚᱞᱚᱜ ᱯᱟᱲᱦᱟᱜ, ᱱᱚᱠᱨᱤ ᱵᱟᱝᱞᱟ ᱵᱷᱟᱥᱟ ᱛᱮᱜᱮ ᱧᱟᱢᱚᱜᱼᱟ᱾ ᱴᱮᱞᱤᱵᱷᱤᱡᱚᱱ, ᱨᱮᱰᱤᱭᱳ, ᱠᱷᱚᱵᱚᱨ ᱠᱟᱜᱚᱡᱽ ᱵᱟᱝᱞᱟ ᱛᱮᱜᱮ ᱦᱩᱭᱩᱜᱼᱟ, ᱠᱳᱨᱴ ᱠᱟᱪᱷᱟᱨᱤ ᱨᱮ ᱵᱟᱝᱞᱟ ᱦᱩᱭᱩᱜᱼᱟ᱾ ᱛᱚ ᱚᱱᱠᱟ ᱜᱮ ᱥᱟᱱᱛᱟᱞᱤ ᱵᱷᱟᱥᱟ ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱣ ᱫᱚᱨᱠᱟᱨ ᱪᱮ ᱵᱟᱝ ᱜᱮ? ᱵᱮᱱᱟᱣ ᱞᱮᱱᱠᱷᱟᱱ ᱦᱟᱡᱟᱨ ᱦᱟᱡᱟᱨ ᱦᱚᱲ ᱥᱤᱠᱠᱷᱚᱠ ᱨᱮᱭᱟᱜ ᱱᱚᱠᱨᱤ ᱠᱚ ᱧᱟᱢᱟ᱾ ᱡᱮᱛᱮ ᱥᱠᱩᱞ ᱠᱚᱞᱮᱡᱽ ᱨᱮ ᱥᱟᱱᱛᱟᱞᱤ ᱵᱷᱟᱥᱟ ᱛᱮ ᱚᱞ ᱯᱟᱲᱦᱟᱣ ᱦᱩᱭᱩᱜᱼᱟ, ᱥᱟᱱᱛᱟᱞᱤ ᱵᱷᱟᱥᱟ ᱛᱮᱜᱮ ᱱᱚᱠᱨᱤ ᱧᱟᱢᱚᱜᱼᱟ᱾ SDO, SP, DC, BDO ᱡᱮᱛᱮ ᱚᱯᱷᱤᱥ ᱨᱮ ᱱᱚᱣᱟ ᱵᱷᱟᱥᱟ ᱛᱮ ᱠᱟᱹᱢᱤ ᱦᱩᱭᱩᱜᱼᱟ᱾ ᱴᱷᱤᱠ ᱵᱩᱡᱷᱟᱹᱜ ᱪᱮ ᱵᱟᱝ? ᱛᱚ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱪᱷᱟᱰᱟ ᱟᱨ ᱡᱟᱦᱟᱸᱭ ᱥᱚᱝᱜᱚᱴᱷᱚᱱ ᱠᱚ ᱢᱮᱱᱮᱜᱼᱟ ᱪᱮ ᱡᱷᱟᱲᱠᱷᱚᱸᱰ ᱨᱮ ᱥᱟᱱᱛᱟᱲ, ᱚᱱᱠᱟ ᱜᱮ ᱡᱟᱹᱛᱤ ᱡᱩᱲᱩ, ᱱᱚᱣᱟ ᱠᱟᱛᱷᱟ ᱛᱷᱚᱲᱟᱧ ᱵᱩᱡᱷᱟᱹᱣ ᱠᱮᱫᱟ᱾ ᱡᱟᱹᱛᱤ ᱡᱩᱲᱩ ᱢᱟᱱᱮ ᱫᱚ ᱟᱵᱚ ᱥᱟᱱᱛᱟᱲ, ᱢᱩᱸᱰᱟᱹ, ᱩᱨᱟᱸᱣ, ᱵᱷᱩᱢᱤᱡᱽ, ᱟᱨᱦᱚᱸ ᱡᱟᱦᱟᱸ ᱜᱮ ᱯᱟᱲᱤᱭᱟ ᱠᱚ, ᱦᱚ ᱠᱚ, ᱪᱤᱞᱤ ᱠᱚ ᱢᱮᱱᱟᱜ ᱠᱚᱣᱟ, ᱡᱟᱹᱛᱤ ᱟᱹᱫᱤᱵᱟᱹᱥᱤ, ᱟᱵᱚ ᱫᱚ ᱥᱤᱰᱩᱞ ᱴᱨᱟᱭᱤᱵᱽ, ᱚᱱᱩᱥᱩᱪᱤᱛ ᱡᱚᱱᱚᱡᱟᱛᱤ, ST, ᱚᱱᱟ ᱡᱩᱲᱩ ᱵᱚ ᱧᱟᱢ ᱟᱠᱟᱫ᱾ ᱚᱱᱟ ᱯᱮ ᱵᱩᱡᱷᱟᱹᱣᱟ ᱛᱚ? ᱡᱚᱛᱚ ᱦᱚᱲ ᱵᱟᱯᱮ ᱵᱩᱡᱷᱟᱹᱣᱟ? ST ᱢᱟᱱᱮ ᱫᱚ ᱡᱮᱭᱥᱮ ᱟᱢᱟᱜ ᱦᱟᱥᱟ ᱢᱮᱱᱟᱜ, ᱟᱢ ᱪᱟᱥᱮᱜᱼᱟ, ᱤᱱᱟᱹᱠᱷᱟᱱ ᱠᱩᱪ ᱠᱟᱜᱚᱡᱽ ᱢᱮᱱᱟᱜᱼᱟ ᱪᱮ ᱵᱟᱝ ᱜᱮ ᱦᱟᱥᱟ ᱨᱮ? ᱴᱤᱠᱚᱴ ᱠᱚ ᱢᱮᱛᱟᱜᱼᱟ, ᱪᱮᱫ ᱠᱚ ᱢᱮᱛᱟᱜᱼᱟ? ᱯᱚᱨᱪᱟ, ᱴᱤᱠᱚᱴ, ᱠᱷᱟᱛᱤᱭᱟᱱ᱾ ᱚᱱᱟ ᱠᱟᱜᱚᱡᱽ ᱵᱟᱭ ᱛᱟᱦᱮᱱ ᱠᱷᱟᱱ ᱟᱨᱦᱚᱸ ᱮᱴᱟᱜ ᱦᱚᱲᱮ ᱢᱮᱱᱟ, "ᱤᱧ ᱦᱚᱸ ᱱᱚᱰᱮᱧ ᱪᱟᱥ᱾" ᱱᱮ ᱧᱟᱢᱟ᱾ ᱤᱱᱟᱹᱠᱷᱟᱱ ᱛᱟᱦᱞᱮ ᱯᱩᱞᱤᱥ ᱠᱚ ᱢᱮᱱᱟ, "ᱟᱪᱪᱷᱟ, ᱠᱟᱨ ᱠᱟᱪᱷᱮ ᱳᱭ ᱯᱚᱨᱪᱟᱴᱟ ᱟᱪᱷᱮ ᱫᱮᱠᱷᱟᱣ᱾" ᱤᱱᱟᱹᱠᱷᱟᱱ ᱢᱮᱱᱟ, "ᱟᱢᱟᱨ ᱯᱚᱨᱪᱟ ᱟᱪᱷᱮ, ᱟᱪᱪᱷᱟ, ᱛᱟᱦᱞᱮ ᱛᱩᱢᱤ ᱢᱟᱞᱤᱠ᱾" ᱚᱱᱠᱟ ᱜᱮ ᱟᱵᱚ ᱟᱹᱫᱤᱵᱟᱹᱥᱤ ᱦᱚᱸ ᱯᱚᱨᱪᱟ ᱠᱚ ᱮᱢ ᱟᱠᱟᱫ ᱠᱚᱣᱟ, ᱚᱱᱟ ᱠᱚ ᱢᱮᱛᱟᱜᱼᱟ ST, ᱚᱱᱩᱥᱩᱪᱤᱛ ᱡᱚᱱᱚᱡᱟᱛᱤ᱾ ᱟᱫᱚ ᱯᱮ ᱟᱸᱡᱚᱢ ᱟᱠᱟᱫ ᱱᱤᱛ ᱠᱩᱲᱢᱤ ᱢᱟᱦᱟᱛᱚ ᱠᱚ ᱢᱮᱱᱟ, "ᱟᱢᱨᱟ ᱠᱮᱣ ST ᱵᱟᱱᱟᱣ", ᱟᱸᱡᱚᱢ ᱟᱠᱟᱫ ᱯᱮ? ᱦᱮᱸ᱾ তো ওদেরকে এসটি বানালে ঠিক হবে কি নাই? ভালো হবে তো, আমরা বেশি এসটি হয়ে যাবে। নাই, কেন ওটা ভালো হবে নাই? ওরা এসটি হলে আমাদের সব খাওয়াটা সব ওরাই খাই যাবে। ভালো হবে? এমএলএ, এমপি ইলেকশন, পঞ্চায়েত ইলেকশন, চাকরি, শিক্ষা, সব জায়গা মাহাতোরা আদিবাসী হয়ে আমাদের সব কিছু খায় নেবে, আমরা শেষ হয়ে যাবে। তো ওটা বিরোধ করার দরকার কি নেই? তো মাহালওয়ালা বিরোধ করছে? না, ওরা কিছু করেন নাই, খালি সালখান মুর্মু বিরোধ করে। বুঝছো না কথা? এই কথাটা তোমাদেরকে ভালোভাবে বুঝতে হবে ᱠᱤ ᱟᱵᱚ ᱫᱚᱵᱚ ᱟᱹᱫᱤᱵᱟᱹᱥᱤ ᱠᱟᱱᱟ᱾ ᱟᱹᱫᱤᱵᱟᱹᱥᱤᱭᱟᱜ ᱫᱚ ᱡᱩᱫᱤ ᱦᱟᱥᱟᱭ ᱨᱮᱡ ᱦᱚᱪᱚᱭᱮᱱᱟ, ᱦᱟᱥᱟᱢ ᱨᱮᱡ ᱦᱚᱪᱚ ᱞᱮᱱᱠᱷᱟᱱ ᱚᱠᱟᱨᱮ ᱵᱟᱹᱫᱽ ᱵᱟᱹᱭᱦᱟᱹᱲ, ᱚᱠᱟᱨᱮ ᱚᱲᱟᱜ, ᱚᱠᱟᱨᱮᱢ ᱪᱟᱥᱵᱟᱥᱟ? ᱚᱱᱟ ᱜᱮᱛᱚ ᱦᱟᱥᱟ᱾ ᱛᱚ ᱦᱟᱥᱟ ᱢᱮᱱᱟᱜᱼᱟ ᱢᱟᱱᱮ ᱡᱤᱵᱚᱱ ᱢᱮᱱᱟᱜᱼᱟ᱾ ᱚᱱᱠᱟᱜᱮ ᱫᱷᱚᱨᱚᱢ ᱢᱮᱱᱟᱜᱼᱟ ᱢᱟᱱᱮ ᱪᱤᱱᱦᱟᱹᱣ ᱢᱮᱱᱟᱜᱼᱟ᱾ ᱢᱟᱱ ᱞᱤᱭᱟ ᱟᱵᱚ ᱟᱹᱫᱤᱵᱟᱹᱥᱤ ᱦᱤᱱᱫᱩ, ᱢᱩᱥᱚᱞᱢᱟᱱ, ᱤᱥᱟᱹᱭ ᱵᱚ ᱵᱮᱱᱟᱜᱼᱟ᱾ ᱢᱤᱫᱴᱟᱝ ᱟᱹᱛᱩ ᱨᱤᱱ ᱡᱮᱛᱮ ᱦᱚᱲ ᱦᱤᱱᱫᱩ ᱠᱚ ᱵᱮᱱᱟᱣ ᱞᱮᱱᱠᱷᱟᱱ ᱡᱟᱦᱮᱨ ᱡᱟᱭᱜᱟ ᱨᱮ ᱢᱚᱱᱫᱤᱨ ᱵᱮᱱᱟᱜᱼᱟ, ᱵᱮᱱᱟᱜᱼᱟ ᱪᱮ ᱵᱟᱝ? ᱛᱟᱭᱚᱢ ᱢᱟ ᱡᱮᱛᱮ ᱯᱮ ᱦᱤᱱᱫᱩ ᱞᱮᱱᱠᱷᱟᱱ ᱢᱚᱱᱫᱤᱨ ᱞᱟᱹᱠᱛᱤᱜᱼᱟ, ᱟᱨᱦᱚᱸ ᱢᱟᱹᱡᱷᱤ ᱦᱟᱲᱟᱢ ᱱᱟᱭᱠᱮ ᱡᱟᱭᱜᱟ ᱨᱮ ᱯᱚᱱᱰᱤᱛ ᱜᱷᱚᱴᱤ ᱵᱟᱞᱟ ᱞᱟᱹᱠᱛᱤᱜᱼᱟ᱾ ᱢᱩᱥᱚᱞᱢᱟᱱ ᱟᱠᱟᱱ ᱠᱷᱟᱱ ᱯᱮ ᱡᱟᱦᱮᱨ ᱡᱟᱭᱜᱟ ᱨᱮ ᱢᱚᱥᱡᱤᱫ ᱵᱮᱱᱟᱜᱼᱟ, ᱟᱨᱦᱚᱸ ᱩᱱᱠᱩᱭ ᱵᱚᱸᱜᱟᱭᱤᱡ ᱢᱚᱞᱵᱤ ᱢᱮᱱᱟᱭᱟ ᱩᱪᱩ ᱵᱟᱞᱟ, ᱟᱨ ᱠᱷᱨᱤᱥᱴᱟᱱ ᱟᱠᱟᱱ ᱠᱷᱟᱱ ᱯᱮ ᱜᱤᱨᱡᱟ, ᱪᱟᱨᱪ᱾ ᱡᱟᱦᱮᱨ ᱨᱮᱜᱮ ᱪᱟᱨᱪ ᱠᱚ ᱵᱮᱱᱟᱣᱟ, ᱡᱟᱦᱮᱨ ᱥᱮᱱᱚᱜ ᱦᱚᱲ ᱵᱟᱯᱮ ᱪᱟᱵᱟᱜᱼᱟ? ᱤᱥᱟᱹᱭ ᱞᱮᱱᱠᱷᱟᱱ ᱯᱮ, ᱟᱨ ᱢᱟᱹᱡᱷᱤ ᱦᱟᱲᱟᱢ ᱱᱟᱭᱠᱮ ᱦᱚᱸᱠᱚ ᱛᱷᱟᱹᱭᱟᱹ ᱛᱩᱫ ᱠᱮᱫ ᱠᱤᱱᱟ, ᱟᱹᱵᱤᱱᱟᱜ ᱠᱟᱹᱢᱤ ᱪᱟᱵᱟᱭᱮᱱᱟ᱾ ᱱᱤᱛᱚᱜ ᱩᱱᱠᱩ ᱯᱷᱟᱫᱟᱨ ᱯᱟᱥᱴᱟᱨ ᱠᱚ ᱦᱤᱡᱩᱜᱼᱟ᱾ ᱛᱚ ᱫᱷᱚᱨᱚᱢ ᱵᱚᱫᱚᱞ ᱞᱮᱱᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱵᱷᱟᱥᱟ ᱥᱚᱝᱥᱠᱨᱤᱛᱤ ᱵᱚᱫᱚᱞᱚᱜᱼᱟ, ᱟᱢ ᱦᱚᱸ ᱵᱚᱫᱚᱞᱚᱜᱼᱟ᱾ ᱢᱟᱱ ᱞᱤᱭᱟ ᱛᱮᱦᱮᱧ ᱩᱞ ᱫᱟᱨᱮ ᱠᱟᱱᱟ ᱯᱮ, ᱫᱷᱚᱨᱚᱢ ᱯᱮ ᱵᱚᱫᱚᱞ ᱟᱠᱟᱫ ᱠᱷᱟᱱ ᱡᱟᱹᱱᱩᱢ ᱫᱟᱨᱮ ᱯᱮ ᱵᱮᱱᱟᱜᱼᱟ᱾ ᱦᱩᱭᱩᱜᱼᱟ ᱪᱮ ᱵᱟᱝ? ᱡᱮᱛᱮᱭᱟᱜ ᱵᱚᱫᱚᱞᱚᱜᱼᱟ᱾ ᱟᱨ ᱵᱟᱦᱟ ᱟᱨ ᱱᱚᱣᱟ ᱥᱚᱦᱨᱟᱭ ᱯᱚᱨᱚᱵᱽ ᱠᱚᱫᱚ ᱵᱟᱭ ᱜᱟᱱᱚᱜᱼᱟ, ᱟᱠᱚᱣᱟᱜ ᱯᱚᱨᱚᱵᱽ᱾ ᱡᱟᱭ ᱥᱨᱤ ᱨᱟᱢ᱾ ᱟᱫᱚ ᱟᱵᱚ ᱡᱩᱫᱤ ᱫᱷᱚᱨᱚᱢ ᱵᱟᱵᱚ ᱵᱟᱧᱪᱟᱣᱟ, ᱤᱱᱟᱹᱠᱷᱟᱱ ᱟᱵᱚᱨᱮᱱ ᱜᱤᱫᱟᱹᱨ ᱯᱤᱫᱽᱨᱟᱹ ᱠᱚ ᱟᱫᱚᱜᱼᱟ, ᱮᱴᱟᱜ ᱫᱷᱚᱨᱚᱢᱚᱜᱼᱟ ᱠᱚ᱾ ᱞᱮᱠᱤᱱ ᱱᱚᱣᱟ ᱜᱟᱞᱢᱟᱨᱟᱣ ᱠᱚᱫᱚ ᱱᱤᱛ ᱤᱧ ᱡᱟᱦᱟᱸ ᱛᱤᱱᱟᱹᱜ ᱤᱧ ᱵᱟᱰᱟᱭᱟ, ᱯᱩᱨᱟᱹ ᱵᱷᱟᱨᱚᱛ, ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱤᱧ ᱫᱟᱬᱟᱭᱮᱫᱟ ᱤᱧ ᱚᱲᱟᱜ ᱦᱚᱲ ᱥᱟᱞᱟᱜ᱾ ᱚᱠᱟ ᱟᱹᱛᱩ ᱨᱮᱦᱚᱸ ᱥᱟᱱᱛᱟᱲ ᱟᱹᱛᱩ ᱨᱮ ᱤᱧ ᱵᱟᱹᱧ ᱟᱸᱡᱚᱢ ᱟᱠᱟᱫ ᱠᱚᱣᱟ ᱢᱟᱹᱡᱷᱤ ᱢᱚᱬᱮ ᱦᱚᱲ ᱟᱨ ᱟᱹᱛᱩ ᱨᱮᱱ ᱡᱮᱛᱮ ᱦᱚᱲ ᱫᱩᱲᱩᱵ ᱠᱟᱛᱮ ᱱᱚᱣᱟ ᱜᱟᱞᱢᱟᱨᱟᱣ ᱡᱮ ᱫᱮᱞᱟ ᱵᱚᱱ ᱟᱵᱚᱣᱟᱜ ᱦᱟᱥᱟ ᱵᱚ ᱵᱟᱧᱪᱟᱣ, ᱵᱷᱟᱥᱟ ᱵᱚ ᱵᱟᱧᱪᱟᱣ, ᱫᱷᱚᱨᱚᱢ ᱵᱚ ᱵᱟᱧᱪᱟᱣᱟ, ᱡᱟᱹᱛᱤ ᱡᱩᱲᱩ ST ᱵᱚ ᱵᱟᱧᱪᱟᱣᱟ ᱟᱨ ᱚᱞᱚᱜ ᱯᱟᱲᱦᱟᱜ ᱜᱤᱫᱽᱨᱟᱹ ᱠᱚᱣᱟᱜ ᱱᱚᱠᱨᱤ ᱵᱚ ᱵᱟᱧᱪᱟᱣᱟ᱾ ᱡᱮᱭᱥᱮ ᱱᱮᱛᱟᱨ ᱟᱹᱛᱩ ᱟᱹᱛᱩ ᱨᱮ ᱥᱟᱸᱜᱮ ᱚᱞᱚᱜ ᱯᱟᱲᱦᱟᱜ ᱜᱤᱫᱽᱨᱟᱹ ᱢᱮᱱᱟᱜ ᱠᱚᱣᱟ ᱪᱮ ᱵᱟᱝ? ᱱᱚᱠᱨᱤ ᱠᱚ ᱧᱟᱢᱮᱜᱼᱟ? ᱵᱟᱠᱚ ᱧᱟᱢᱮᱜᱼᱟ᱾ ᱚᱱᱟ ᱞᱟᱹᱜᱤᱫ ᱢᱟᱹᱡᱷᱤ ᱢᱚᱬᱮ ᱦᱚᱲ ᱠᱚ ᱫᱚᱨᱵᱟᱨᱮᱜᱼᱟ? ᱵᱟᱠᱚ ᱫᱚᱨᱵᱟᱨᱟ, ᱠᱷᱟᱹᱞᱤ ᱦᱟᱺᱰᱤ ᱨᱮᱭᱟᱜ ᱜᱮᱠᱚ ᱫᱚᱨᱵᱟᱨᱟ᱾ ᱛᱚ ᱱᱩᱠᱩ ᱢᱟᱹᱡᱷᱤ ᱯᱟᱨᱜᱟᱱᱟ ᱢᱟᱦᱟᱞ, ᱡᱟᱦᱟᱱ ᱢᱟᱦᱟᱞ ᱜᱮ, ᱫᱷᱟᱹᱨᱛᱤ ᱢᱟᱦᱟᱞ ᱪᱮ ᱵᱷᱟᱨᱚᱛ ᱢᱟᱦᱟᱞ ᱪᱮ ᱵᱟᱝᱜᱟᱞ ᱢᱟᱦᱟᱞ, ᱡᱮᱛᱮ ᱠᱚ ᱢᱤᱫ ᱜᱮᱭᱟ, ᱢᱤᱫ ᱜᱮᱭᱟ ᱪᱮ ᱠᱚ ᱵᱟᱝ? ᱱᱩᱠᱩ ᱫᱚ ᱱᱚᱜᱼᱚ ᱱᱚᱣᱟ ᱠᱟᱛᱷᱟ ᱜᱮ ᱵᱩᱡᱷᱟᱹᱣ ᱯᱮ᱾ ᱥᱟᱞᱠᱷᱟᱱ ᱢᱩᱨᱢᱩᱣᱟᱜ ᱥᱮᱸᱜᱮᱞ ᱚᱵᱷᱤᱭᱟᱱ ᱫᱚ ᱪᱮᱫ ᱮ ᱢᱮᱱᱮᱜᱼᱟ? ᱫᱮᱞᱟ ᱵᱚᱱ ᱟᱹᱫᱤᱵᱟᱹᱥᱤ ᱵᱚ ᱡᱩᱢᱤᱫᱚᱜᱼᱟ᱾ ᱟᱨ ᱡᱩᱢᱤᱫ ᱠᱟᱛᱮ ᱪᱮᱫ ᱵᱚ ᱪᱤᱠᱟᱹᱭᱟ? ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱚ ᱵᱟᱧᱪᱟᱣᱟ᱾ ᱛᱚ ᱱᱚᱣᱟ ᱠᱟᱛᱷᱟ ᱴᱷᱤᱠ ᱠᱟᱱᱟ ᱪᱮ ᱵᱟᱝ ᱜᱮ? ᱱᱚᱣᱟ ᱡᱩᱫᱤ ᱵᱟᱵᱚ ᱵᱟᱧᱪᱟᱣᱟ, ᱤᱱᱟᱹᱠᱷᱟᱱ ᱟᱹᱫᱤᱵᱟᱹᱥᱤ ᱵᱚ ᱪᱟᱵᱟᱜᱼᱟ᱾ ᱟᱫᱚ ᱱᱤᱛ ᱫᱚ ᱟᱹᱫᱤᱵᱟᱹᱥᱤ ᱪᱟᱵᱟᱜ ᱦᱚᱨ ᱨᱮᱜᱮ ᱢᱮᱱᱟᱜ ᱠᱚᱣᱟ᱾ ᱚᱱᱟ ᱨᱮᱭᱟᱜ ᱯᱨᱚᱢᱟᱱ ᱫᱚ ᱡᱷᱟᱲᱠᱷᱚᱸᱰ ᱨᱟᱡᱽ᱾ ᱡᱷᱟᱲᱠᱷᱚᱸᱰ ᱨᱟᱡᱽ 2000 ᱥᱟᱞ ᱨᱮ ᱵᱮᱱᱟᱣ ᱮᱱᱟ, ᱱᱤᱛ 22 ᱥᱟᱞ ᱦᱩᱭᱮᱱᱟ᱾ ᱵᱤᱨᱥᱟ ᱢᱩᱱᱰᱟ ᱡᱚᱱᱚᱢ ᱫᱤᱱ ᱨᱮ ᱵᱮᱱᱟᱣ ᱟᱠᱟᱱᱟ ᱟᱹᱫᱤᱵᱟᱹᱥᱤ ᱠᱚ ᱞᱟᱹᱜᱤᱫ᱾ ᱡᱮᱭᱥᱮ ᱵᱟᱝᱜᱟᱞ ᱨᱟᱡᱽ ᱫᱚ ᱵᱟᱝᱜᱟᱞᱤ ᱠᱚ ᱞᱟᱹᱜᱤᱫ ᱠᱟᱱᱟ ᱢᱩᱠᱷᱭᱚᱛᱚ, ᱯᱟᱧᱡᱟᱵᱽ ᱯᱟᱧᱡᱟᱵᱤ ᱠᱚ ᱞᱟᱹᱜᱤᱫ, ᱵᱤᱦᱟᱨ ᱵᱤᱦᱟᱨᱤ, ᱩᱲᱤᱥᱥᱟ ᱩᱲᱤᱭᱟ, ᱛᱟᱢᱤᱞᱱᱟᱰᱩ ᱛᱟᱢᱤᱞ ᱠᱚ ᱞᱟᱹᱜᱤᱫ, ᱜᱩᱡᱽᱨᱟᱴ ᱜᱩᱡᱽᱨᱟᱴᱤ, ᱡᱷᱟᱲᱠᱷᱚᱸᱰ ᱫᱚ ᱟᱹᱫᱤᱵᱟᱹᱥᱤ ᱨᱟᱡᱽ ᱠᱟᱱᱟ᱾ ᱞᱮᱠᱤᱱ ᱚᱱᱟ ᱟᱹᱫᱤᱵᱟᱹᱥᱤ ᱨᱟᱡᱽ ᱨᱮ ᱚᱠᱟ ᱟᱹᱛᱩ ᱨᱤᱱ ᱦᱚᱸ ᱢᱟᱹᱡᱷᱤ ᱢᱚᱬᱮ ᱦᱚᱲ ᱟᱨ ᱟᱹᱫᱤᱵᱟᱹᱥᱤ ᱵᱟᱠᱚ ᱫᱩᱲᱩᱵ ᱛᱮ, ᱵᱟᱠᱚ ᱜᱟᱞᱢᱟᱨᱟᱣ ᱛᱮ, ᱟᱹᱫᱤᱵᱟᱹᱥᱤ ᱫᱚ ᱢᱟᱹᱞᱤᱠ ᱡᱟᱭᱜᱟ ᱨᱮ ᱠᱚᱠᱚᱭ ᱠᱚ ᱞᱮᱠᱟ ᱠᱚ ᱥᱟᱡᱟᱣ ᱮᱱᱟ᱾ ᱚᱞ ᱯᱟᱲᱦᱟᱣ ᱜᱤᱫᱽᱨᱟᱹ ᱥᱟᱦᱟᱱ ᱥᱟᱠᱟᱢ ᱫᱟᱹᱛᱟᱹᱣᱱᱤ ᱠᱚ ᱟᱹᱠᱷᱨᱤᱧᱮᱜᱼᱟ, ᱦᱟᱺᱰᱤ ᱠᱚ ᱟᱹᱠᱷᱨᱤᱧᱮᱜᱼᱟ, ᱦᱟᱥᱟ ᱞᱟ ᱫᱷᱤᱨᱤ ᱯᱚᱥᱟᱜ ᱨᱮᱡᱟ ᱠᱩᱞᱤ ᱠᱚ ᱵᱮᱱᱟᱣ ᱠᱟᱱᱟ᱾ ᱚᱱᱟ ᱡᱷᱟᱲᱠᱷᱚᱸᱰ ᱨᱮᱫᱚ ᱦᱩᱱᱟᱹᱝ ᱟᱹᱫᱤᱵᱟᱹᱥᱤ ᱜᱮ ᱯᱩᱞᱤᱥ ᱵᱮᱱᱟᱜ ᱫᱚᱨᱠᱟᱨ, ᱟᱹᱫᱤᱵᱟᱹᱥᱤ ᱜᱮ ᱢᱟᱥᱴᱚᱨ, ᱟᱹᱫᱤᱵᱟᱹᱥᱤ ᱜᱮ ᱚᱯᱷᱤᱥ, ᱟᱹᱫᱤᱵᱟᱹᱥᱤ ᱜᱮ ᱴᱷᱤᱠᱟᱹᱫᱟᱨ, ᱫᱚᱠᱟᱱᱫᱟᱨ, ᱵᱤᱡᱽᱱᱮᱥᱢᱮᱱ᱾ ᱚᱱᱠᱟ ᱜᱮᱛᱚ ᱟᱵᱚᱣᱟᱜ ᱫᱤᱥᱚᱢ ᱫᱚ᱾ ᱟᱫᱚ ᱟᱵᱚᱣᱟᱜ ᱫᱤᱥᱚᱢ ᱨᱮ ᱥᱟᱦᱟᱱ ᱥᱟᱠᱟᱢ ᱟᱹᱠᱷᱨᱤᱧ ᱢᱮ, ᱦᱟᱺᱰᱤ ᱟᱹᱠᱷᱨᱤᱧ᱾ ᱟᱨᱦᱚᱸ ᱫᱤᱠᱩᱭ ᱯᱚᱥᱲᱟ ᱧᱚᱜ ᱢᱮ, ᱢᱟᱱᱮ ᱥᱟᱞᱟ ᱡᱟᱝᱞᱤ ᱞᱳᱜ ᱠᱩᱪ ᱟᱠᱟᱞ ᱱᱟᱦᱤ, ᱠᱷᱟᱞᱤ ᱫᱟᱨᱩ ᱟᱨ ᱦᱟᱸᱰᱤᱭᱟ ᱯᱤᱛᱟ ᱦᱮ᱾ ᱟᱯᱱᱟ ᱨᱟᱡᱽ ᱢᱮ ᱢᱟᱞᱤᱠ ᱵᱟᱱᱱᱟ ᱠᱮ ᱵᱷᱤᱠᱟᱨᱤ ᱵᱟᱱᱟᱣ᱾ ᱠᱟᱨᱚᱱ ᱫᱚ ᱱᱚᱣᱟ ᱜᱮ, ᱱᱚᱜᱼᱚᱭ ᱡᱮ ᱵᱟᱝᱜᱟᱞ ᱨᱮ ᱱᱩᱠᱩ ᱢᱟᱹᱡᱷᱤ ᱯᱟᱨᱜᱟᱱᱟ ᱢᱟᱦᱟᱞ, ᱟᱹᱛᱩ ᱟᱹᱛᱩ ᱨᱮ ᱢᱟᱹᱡᱷᱤ ᱢᱮᱱᱟᱜ ᱠᱚᱣᱟ, ᱢᱟᱦᱟᱞ ᱢᱮᱱᱟᱜ ᱠᱚ ᱢᱮᱱᱮᱫᱼᱟ, ᱪᱮᱫ ᱠᱚ ᱠᱟᱹᱢᱤ ᱠᱟᱱᱟ? ᱟᱹᱫᱤᱵᱟᱹᱥᱤ ᱡᱩᱢᱤᱫ ᱞᱟᱹᱜᱤᱫ, ᱡᱤᱛᱠᱟᱹᱨ ᱞᱟᱹᱜᱤᱫ ᱵᱟᱝᱜᱮ, ᱟᱹᱫᱤᱵᱟᱹᱥᱤ ᱜᱚᱜᱚᱡ ᱞᱟᱹᱜᱤᱫ ᱠᱚ ᱠᱟᱹᱢᱤ ᱠᱟᱱᱟ᱾ ᱤᱧ ᱱᱟᱦᱟᱜ ᱱᱚᱣᱟ ᱠᱟᱛᱷᱟ ᱠᱚᱧ ᱵᱩᱡᱷᱟᱹᱣ ᱯᱮᱭᱟ᱾ ᱛᱚ ᱤᱧ ᱟᱯᱮ ᱠᱚ ᱯᱟᱹᱦᱤᱞᱟ ᱠᱟᱛᱷᱟ ᱱᱚᱣᱟᱧ ᱵᱩᱡᱷᱟᱹᱣ ᱠᱮᱫ ᱯᱮᱭᱟ ᱡᱮ ᱟᱵᱚ ᱵᱚ ᱟᱹᱫᱤᱵᱟᱹᱥᱤ ᱠᱟᱱᱟ, ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱠᱚ ᱡᱩᱫᱤ ᱵᱟᱭ ᱵᱟᱧᱪᱟᱜᱼᱟ, ᱟᱵᱚ ᱵᱚ ᱟᱫ ᱪᱟᱵᱟᱜᱼᱟ᱾ ᱱᱚᱣᱟ ᱯᱮ ᱵᱩᱡᱷᱟᱹᱣ ᱠᱮᱜᱼᱟ ᱛᱚ? ᱥᱟᱹᱨᱤ ᱠᱟᱛᱷᱟ ᱠᱟᱱᱟ ᱛᱚ? ᱫᱚᱥᱟᱨ ᱠᱟᱛᱷᱟ ᱫᱚ ᱱᱚᱣᱟ ᱠᱟᱱᱟ ᱡᱮ ᱱᱚᱣᱟ ᱠᱚ ᱵᱟᱧᱪᱟᱣ ᱞᱟᱹᱜᱤᱫ ᱡᱩᱢᱤᱫᱚᱜ ᱦᱩᱭᱩᱜᱼᱟ᱾ ᱵᱤᱱᱟᱹ ᱡᱩᱢᱤᱫ ᱛᱮᱫᱚ ᱵᱟᱢ ᱫᱟᱲᱮᱭᱟᱜᱼᱟ, ᱪᱮᱢ ᱫᱟᱲᱮᱭᱟᱜᱼᱟ? ᱡᱮᱭᱥᱮ ᱢᱤᱫᱴᱟᱝ ᱢᱟᱨᱟᱝ ᱫᱟᱨᱮ ᱨᱮ ᱡᱚ ᱵᱤᱞᱤ ᱟᱠᱟᱱᱟ, ᱩᱞ ᱡᱚ, ᱮᱠᱫᱚᱢ ᱟᱨᱟᱜ ᱜᱮ ᱵᱤᱞᱤ ᱜᱮ ᱡᱚᱡᱚᱢ ᱜᱮ ᱥᱟᱱᱟ᱾ ᱟᱫᱚ ᱚᱱᱟ ᱩᱞ ᱡᱚ ᱵᱤᱞᱤ ᱟᱡᱛᱮ ᱧᱩᱨᱩᱜᱼᱟ? ᱧᱩᱨᱩᱜᱼᱟ ᱪᱮ ᱵᱟᱝᱜᱮ? ᱵᱟᱭ ᱧᱩᱨᱩᱜᱼᱟ᱾ ᱟᱫᱚ ᱢᱟᱱ ᱞᱤᱭᱟ ᱟᱯᱮ ᱯᱮ ᱢᱮᱱᱟ, ᱦᱟᱯᱮ ᱧᱩᱨᱩᱜ ᱠᱷᱟᱱ ᱤᱧ ᱪᱟᱦᱟᱵ ᱦᱟᱛᱟᱲ ᱠᱷᱟᱡ, ᱧᱩᱨ ᱞᱮᱱᱠᱷᱟᱱ ᱤᱧ ᱯᱚᱦᱟᱜ ᱠᱟᱱᱟ᱾ ᱵᱟᱭ ᱧᱩᱨᱩᱜᱼᱟ, ᱚᱱᱟ ᱫᱟᱹᱨᱩᱲ ᱛᱮ ᱦᱩᱭᱩᱜᱼᱟ, ᱠᱷᱟᱵᱽᱲᱤ ᱛᱮ ᱦᱩᱭᱩᱜᱼᱟ, ᱫᱮᱡᱚᱜ ᱦᱩᱭᱩᱜᱼᱟ, ᱵᱟᱠᱷᱟᱱ ᱩᱛᱩ ᱦᱩᱭᱩᱜᱼᱟ᱾ ᱛᱚ ᱚᱱᱠᱟ ᱜᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱱᱚᱣᱟ ᱦᱚᱸ ᱡᱚ ᱠᱟᱱᱟ᱾ ᱛᱚ ᱥᱟᱸᱜᱮ ᱦᱚᱲ ᱛᱮ ᱫᱟᱨᱮ ᱵᱚ ᱨᱩᱠᱩᱭᱟ, ᱛᱚᱵᱮ ᱛᱚ ᱡᱚ ᱧᱩᱨᱩᱜᱼᱟ᱾ ᱡᱮ ᱥᱟᱞᱠᱷᱟᱱ ᱠᱚ ᱯᱮ ᱵᱷᱮᱡᱟ ᱠᱟᱭᱟ ᱫᱟᱨᱮ ᱨᱩᱠᱩᱭ, ᱤᱱᱟᱹᱠᱷᱟᱱ ᱟᱡ ᱜᱮ ᱨᱩᱠᱩ᱾ ᱫᱟᱨᱮ ᱵᱟᱭ ᱨᱩᱠᱩ ᱫᱟᱲᱮᱭᱟᱜᱼᱟ᱾ ᱩᱱᱟᱹᱜ ᱦᱚᱲ ᱛᱮᱯᱮ ᱨᱩᱠᱩᱭ ᱠᱷᱟᱱ ᱫᱟᱨᱮ ᱵᱷᱤᱸᱫᱟᱹᱲ ᱩᱛᱟᱹᱨᱚᱜᱼᱟ᱾ ᱟᱨ ᱫᱟᱨᱮ ᱵᱷᱤᱸᱫᱟᱹᱲ ᱞᱮᱱᱠᱷᱟᱱ ᱟᱵᱚ ᱡᱚ ᱵᱚᱱ ᱧᱟᱢᱟ᱾ ᱛᱚ ᱡᱩᱢᱤᱫ ᱨᱮ ᱟᱹᱰᱤ ᱰᱷᱮᱨ ᱫᱟᱲᱮ ᱢᱮᱱᱟᱜᱼᱟ᱾ ᱱᱩᱠᱩ ᱢᱟᱹᱡᱷᱤ ᱯᱟᱨᱜᱟᱱᱟ ᱢᱟᱦᱟᱞ ᱦᱚᱲ ᱡᱩᱢᱤᱫ ᱨᱮᱭᱟᱜ ᱠᱚ ᱠᱟᱹᱢᱤ ᱠᱟᱱᱟ᱾ ᱱᱩᱠᱩ ᱦᱚᱲ ᱵᱩᱞ ᱦᱚᱪᱚ ᱠᱟᱛᱮ ᱮᱠᱫᱚᱢ ᱩᱞᱴᱟᱹ ᱠᱟᱛᱷᱟ ᱠᱚ ᱪᱮᱫ ᱠᱚ ᱠᱟᱱᱟ᱾ ᱢᱮᱱᱮᱫ ᱠᱚ ᱥᱚᱠᱛᱚ ᱵᱚ ᱨᱩᱢᱩᱜᱼᱟ, ᱥᱚᱠᱛᱚ ᱦᱟᱺᱰᱤ ᱵᱚ ᱧᱩᱭᱟ ᱟᱨ ᱡᱚ ᱱᱟᱦᱟᱜ ᱧᱟᱢᱚᱜᱼᱟ᱾ ᱜᱟᱱᱚᱜᱼᱟ? ᱟᱪᱪᱷᱟ, ᱨᱩᱢ ᱛᱮ ᱡᱟᱦᱟᱸᱭ ᱢᱮᱴᱨᱤᱠ ᱮ ᱯᱟᱥ ᱫᱟᱲᱮᱭᱟᱜᱼᱟ? ᱨᱩᱢ ᱛᱮ ᱩᱱᱤᱭᱟᱜ ᱵᱤᱢᱟᱨᱤ ᱪᱟᱵᱟᱜᱼᱟ, ᱦᱟᱨᱴ ᱯᱷᱮᱞ? ᱪᱮᱫ ᱦᱚᱸ ᱵᱟᱭ ᱪᱟᱵᱟᱜᱼᱟ᱾ ᱟᱨᱮ, ᱱᱮᱛᱟᱨᱟᱜ ᱡᱩᱜᱽ ᱵᱚᱫᱚᱞ ᱮᱱᱟ᱾ ᱟᱵᱚᱨᱮᱱ ᱦᱟᱯᱲᱟᱢ ᱠᱚ ᱢᱟᱲᱟᱝ ᱵᱟᱠᱚ ᱚᱞᱚᱜ ᱯᱟᱲᱦᱟᱜ ᱛᱟᱦᱮᱸᱫ᱾ ᱥᱮᱠᱚ ᱚᱞᱚᱜ ᱯᱟᱲᱦᱟᱜ ᱠᱟᱱ ᱛᱟᱦᱮᱸᱫ? ᱱᱮᱛᱟᱨ ᱪᱮᱫᱟᱜ ᱵᱚ ᱚᱞᱚᱜ ᱯᱟᱲᱦᱟᱜ ᱠᱟᱱᱟ? ᱪᱮᱫ ᱠᱮᱜᱼᱟ ᱵᱚ ᱵᱟᱝᱜᱟᱞᱤ, ᱵᱤᱦᱟᱨᱤ, ᱩᱲᱤᱭᱟ ᱧᱮᱞᱛᱮ, ᱚᱞ ᱯᱟᱲᱦᱟᱣ ᱦᱚᱲ ᱠᱚ ᱞᱟᱦᱟᱜ᱾ ᱛᱚ ᱱᱩᱠᱩᱣᱟᱜ ᱢᱮᱱ ᱫᱚ ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱥᱚᱠᱛᱚ ᱵᱚ ᱨᱩᱢᱩᱜᱼᱟ, ᱥᱚᱠᱛᱚ ᱵᱚ ᱵᱩᱞᱩᱜᱼᱟ᱾ ᱚᱱᱟᱛᱮ ᱠᱳᱭ ᱞᱟᱵᱷ ᱵᱟᱭ ᱦᱩᱭᱩᱜᱼᱟ, ᱚᱞᱚᱜ ᱯᱟᱲᱦᱟᱜ ᱞᱟᱹᱠᱛᱤ᱾ ᱚᱱᱠᱟᱜᱮ ᱟᱢ ᱡᱩᱫᱤᱢ ᱢᱮᱱᱟ ᱮᱠᱫᱚᱢ ᱨᱩᱢᱩᱜ ᱛᱮ, ᱢᱟᱱᱥᱤᱠ ᱛᱮ, ᱥᱤᱢ ᱛᱮ, ᱵᱚᱫᱟ ᱛᱮ, ᱠᱟᱥᱤ ᱛᱮ, ᱪᱤᱞᱤ ᱠᱚᱵᱚ ᱢᱟᱱᱥᱤᱠ ᱠᱚᱣᱟ ᱛᱚ, ᱚᱱᱟᱛᱮ ᱵᱮᱢᱟᱨᱮ ᱵᱮᱥᱚᱜᱼᱟ, ᱦᱟᱨᱴ ᱯᱷᱮᱞᱚᱜᱼᱟ? ᱵᱮᱥ ᱫᱟᱲᱮᱭᱟᱜᱼᱟ ᱯᱟᱪᱮ? ᱡᱮ ᱡᱟᱦᱟᱸᱭ ᱱᱚᱠᱨᱤ ᱧᱟᱢᱟᱭ ᱚᱱᱟ ᱢᱟᱱᱥᱤᱠ ᱛᱮ? ᱯᱟᱪᱮᱫ ᱧᱟᱢ ᱠᱷᱟᱱᱮ ᱦᱟᱹᱛᱤ ᱛᱮᱱᱟᱜ ᱢᱟᱱᱥᱤᱠ ᱮ᱾ ᱚᱱᱟ ᱢᱟᱨᱟᱝ ᱢᱟᱱᱥᱤᱠ ᱠᱚ ᱮᱢ ᱞᱮᱠᱷᱟᱱ ᱢᱟᱨᱟᱝ ᱱᱚᱠᱨᱤ ᱧᱟᱢᱚᱜᱼᱟ᱾ ᱪᱮᱫ ᱦᱚᱸ ᱵᱟᱭ ᱦᱩᱭᱩᱜᱼᱟ᱾ ᱱᱚᱜᱼᱚᱭ ᱠᱳᱨᱳᱱᱟ ᱵᱤᱢᱟᱨᱤ ᱦᱮᱡ ᱞᱮᱱᱟ, ᱯᱮ ᱵᱟᱲᱟᱭᱟ ᱪᱮ ᱵᱟᱝ? ᱟᱹᱰᱤ ᱜᱟᱱ ᱠᱚ ᱜᱚᱡ ᱮᱱᱟ᱾ ᱠᱳᱨᱳᱱᱟ ᱵᱤᱢᱟᱨᱤ ᱡᱚᱦᱚᱜ ᱦᱤᱱᱫᱩ, ᱢᱩᱥᱚᱞᱢᱟᱱ, ᱤᱥᱟᱹᱭ, ᱚᱱᱟ ᱢᱟᱨᱟᱝ ᱢᱟᱨᱟᱝ ᱫᱷᱚᱨᱚᱢ ᱠᱟᱱᱟ᱾ ᱩᱱᱠᱩᱣᱟᱜ ᱫᱷᱚᱨᱚᱢ ᱡᱟᱦᱟᱸ ᱵᱚᱸᱜᱟ ᱛᱷᱟᱱ ᱠᱚ ᱠᱩᱞᱩᱯ ᱞᱟᱜᱼᱟ, ᱟᱸᱡᱚᱢ ᱟᱠᱟᱫ ᱪᱮ ᱯᱮ ᱵᱟᱝ? ᱟᱫᱚ ᱡᱟᱦᱟᱸᱭ ᱠᱚ ᱢᱮᱱᱟ, "हम लोग का धर्म बहुत बड़ा है, हमारा ईश्वर का बहुत ताकत है, कोरोना आ गया तो ताला लगा के भाग।" भागा कि नहीं सर? हिंदू भी भाग गया वहां से, ईसाई भी, मुसलमान भी। सब ये नौटंकी है धर्म, समझ रहे हो ना? बोंगा के नाम से आदमी तो जमा करता है, चंदा लेता है और अपना राजनीति करता है। ᱛᱚ ᱩᱱᱠᱩ ᱫᱚ ᱪᱟᱹᱞᱩ ᱜᱮᱭᱟ ᱠᱚ, ᱦᱤᱱᱫᱩ, ᱢᱩᱥᱚᱞᱢᱟᱱ, ᱤᱥᱟᱹᱭ, ᱵᱚᱸᱜᱟ ᱧᱩᱛᱩᱢ ᱛᱮ ᱦᱚᱲ ᱠᱚ ᱡᱟᱣᱨᱟᱭᱮᱫ ᱫᱚ, ᱯᱩᱭᱥᱟᱹ ᱠᱚ ᱡᱟᱣᱨᱟᱭᱮᱫ ᱟᱨ ᱵᱷᱳᱴ ᱨᱮᱭᱟᱜ ᱠᱚ ᱜᱟᱞᱢᱟᱨᱟᱣᱟ, ᱨᱟᱡᱽᱱᱤᱛᱤ ᱨᱮᱭᱟᱜ᱾ ᱟᱵᱚ ᱫᱚᱵᱚ ᱵᱚᱠᱟ ᱜᱮᱛᱮ ᱵᱚᱸᱜᱟ ᱵᱩᱨᱩ ᱧᱩᱛᱩᱢ ᱛᱮ ᱥᱚᱠᱛᱚ ᱵᱚ ᱨᱩᱢᱩᱜᱼᱟ, ᱥᱚᱠᱛᱚ ᱵᱚ ᱵᱩᱞᱩᱜᱼᱟ᱾ ᱦᱩᱭᱩᱜ ᱠᱟᱱᱟ ᱪᱮ ᱵᱟᱝ? ᱵᱚᱸᱜᱟ ᱢᱟᱱᱮ ᱜᱮ ᱦᱟᱺᱰᱤ ᱪᱚᱰᱚᱨ᱾ ᱤᱧ ᱦᱩᱰᱤᱧ ᱡᱚᱦᱚᱜ ᱤᱧ ᱵᱟᱵᱟ, ᱤᱧ ᱵᱚᱸᱜᱟᱧ ᱜᱚᱲᱚᱣᱟᱭᱟ, ᱢᱮᱱᱟ ᱫᱟᱭ ᱪᱚᱰᱚᱨ ᱤᱫᱤ ᱢᱮ᱾ ᱢᱟᱱᱮ ᱟᱡ ᱯᱷᱩᱲᱩᱜ ᱮ ᱥᱟᱵ ᱠᱟᱜ, ᱤᱧ ᱦᱚᱸ ᱯᱷᱩᱲᱩᱜ ᱮ ᱤᱢᱟᱹᱧᱟ, ᱟᱨᱤᱧ ᱮᱢ ᱤᱫᱤᱭᱟ, ᱫᱩᱞ ᱤᱫᱤᱭᱟ, ᱥᱟᱨᱮᱲᱚᱜ ᱜᱮ᱾ ᱟᱫᱚᱧ ᱢᱮᱛᱟᱭᱟ, "ᱵᱚᱸᱜᱟ ᱛᱟᱢ ᱵᱟᱠᱚ ᱧᱩ ᱫᱟᱲᱮᱭᱟᱜ ᱠᱟᱱᱟ, ᱩᱱᱟᱹᱜ ᱰᱷᱮᱨᱮᱢ ᱫᱩᱞ ᱟᱠᱚ ᱠᱟᱱᱟ᱾" ᱟᱫᱚ ᱢᱮᱱᱟ, "ᱟᱢ ᱵᱟᱢ ᱵᱟᱰᱟᱭᱟ ᱱᱚᱣᱟ᱾ ᱤᱧ ᱢᱮᱱᱟ, ᱤᱧ ᱦᱚᱧ ᱧᱮᱞᱮᱜᱼᱟ ᱥᱟᱨᱮᱲᱚᱜ᱾ ᱤᱱᱟᱹ ᱛᱟᱭᱚᱢ ᱵᱚᱸᱜᱟ ᱵᱷᱟᱜᱟᱜᱼᱟᱭ, ᱛᱟᱭᱚᱢ ᱟᱡ ᱦᱚᱸᱭ ᱧᱩᱭᱟ, ᱤᱧ ᱦᱚᱸᱭ ᱤᱢᱟᱹᱧᱟ᱾" ᱟᱫᱚᱧ ᱢᱮᱛᱟᱭ ᱠᱟᱱᱟ, "ᱵᱚᱸᱜᱟ ᱦᱚᱸ ᱛᱟᱢ ᱠᱚ ᱵᱷᱩᱞ ᱮᱱᱟ, ᱟᱞᱟᱝ ᱦᱚᱸ ᱵᱷᱩᱞ ᱞᱮᱱ ᱠᱟᱱᱟ, ᱤᱧ ᱦᱚᱸ ᱠᱟᱹᱢᱤ ᱵᱟᱹᱧ ᱜᱚᱲᱚ ᱠᱟᱱᱟ᱾" ᱱᱚᱣᱟ ᱢᱮᱱᱟ, ᱟᱢ ᱜᱚᱲᱚ ᱫᱚᱨᱠᱟᱨ, ᱵᱩᱞ ᱢᱟᱛᱟᱞ ᱵᱚᱸᱜᱟ ᱠᱚ ᱥᱟᱞᱟᱜ ᱵᱟᱹᱧ ᱫᱩᱲᱩᱵ᱾ ᱛᱚ ᱤᱧᱟᱹᱜ ᱢᱮᱱ, ᱟᱵᱚᱨᱮᱱ ᱵᱚᱸᱜᱟ ᱦᱚᱸ ᱥᱚᱠᱛᱚ ᱠᱚ ᱧᱩᱭᱟ, ᱯᱟᱞᱮ ᱠᱚ ᱵᱩᱞᱩᱜ᱾ ᱦᱚᱪᱚᱭ ᱠᱷᱟᱱ ᱟᱨ ᱵᱚᱸᱜᱟᱭᱤᱡ ᱦᱚᱸ ᱥᱚᱠᱛᱚᱭ ᱧᱩᱭᱟ᱾ ᱟᱨ ᱵᱚᱸᱜᱟ ᱴᱷᱮᱱ ᱥᱩᱨ ᱟᱠᱟᱱᱤᱡ ᱦᱚᱸ ᱢᱮᱭᱟ ᱵᱟᱹᱵᱩ ᱢᱤᱫ ᱯᱷᱩᱲᱩᱜ ᱵᱚᱸᱜᱟ ᱥᱟᱨᱮᱡ᱾ ᱟᱫᱚ ᱟᱵᱚ ᱢᱟ ᱚᱱᱟ ᱵᱩᱞᱩᱜ ᱠᱟᱨᱵᱟᱨ ᱨᱮᱜᱮ ᱢᱮᱱᱟᱜ ᱠᱚᱣᱟ᱾ ᱞᱮᱠᱤᱱ ᱮᱴᱟᱜ ᱠᱚᱫᱚ ᱵᱩᱞᱩᱜ ᱵᱚᱸᱜᱟ ᱫᱚ ᱵᱟᱝ ᱜᱮ, ᱩᱱᱠᱩ ᱫᱚ ᱵᱚᱸᱜᱟ ᱧᱩᱛᱩᱢ ᱛᱮᱠᱚ ᱡᱟᱣᱨᱟᱜᱼᱟ, ᱪᱟᱸᱫᱟᱭᱟᱠᱚ ᱯᱩᱭᱥᱟᱹ ᱠᱚ, ᱟᱨ ᱫᱮᱥ ᱫᱩᱱᱤᱭᱟᱹ ᱨᱮᱭᱟᱜ ᱠᱚ ᱜᱟᱞᱢᱟᱨᱟᱣᱟ᱾ ᱵᱷᱳᱴ ᱨᱮᱭᱟᱜ ᱦᱚᱸᱠᱚ ᱜᱟᱞᱢᱟᱨᱟᱣᱟ᱾ ᱦᱤᱱᱫᱩ ᱣᱟᱞᱟ ᱫᱚ ᱢᱚᱱᱫᱤᱨ ᱠᱚ ᱢᱮᱱᱟ, ᱦᱟᱢ ᱛᱚ ᱨᱟᱢ ᱢᱚᱱᱫᱤᱨ ᱡᱚ ᱵᱟᱱᱟᱭᱮᱜᱟ ᱵᱷᱳᱴ ᱫᱮᱝᱜᱮ, ᱵᱤᱡᱮᱯᱤ ᱠᱚ᱾ ᱢᱩᱥᱚᱞᱢᱟᱱ ᱠᱚ ᱜᱟᱞᱢᱟᱨᱟᱣᱟ ᱢᱚᱥᱡᱤᱫ ᱨᱮ, ᱡᱚ ᱵᱤᱡᱮᱯᱤ ᱠᱚ ᱦᱟᱨᱟᱭᱮᱜᱟ ᱩᱥᱠᱚ ᱵᱷᱳᱴ ᱫᱮᱝᱜᱮ᱾ ᱤᱥᱟᱹᱭ ᱠᱚ ᱜᱟᱞᱢᱟᱨᱟᱣᱟ, ᱦᱟᱢ ᱛᱚ ᱦᱟᱛ ᱪᱷᱟᱯ ᱢᱮ ᱵᱷᱳᱴ᱾ ᱟᱨ ᱟᱵᱚ ᱫᱚ ᱡᱟᱦᱮᱨ ᱛᱷᱟᱱ ᱢᱟᱹᱡᱷᱤ ᱛᱷᱟᱱ ᱨᱮ ᱵᱚᱸᱜᱟ ᱠᱟ ᱠᱤᱥ ᱢᱮ ᱵᱷᱳᱴ ᱫᱮᱜᱟ? ᱦᱟᱸᱰᱤᱭᱟ ᱪᱷᱟᱯ ᱢᱮ᱾ ᱦᱮᱸ ᱪᱮ ᱵᱟᱝ? ᱛᱚ ᱟᱵᱚ ᱫᱚ ᱵᱚᱸᱜᱟ ᱧᱩᱛᱩᱢ ᱛᱮ ᱨᱩᱢᱩᱜ ᱟᱨ ᱵᱩᱞᱩᱜ ᱜᱮ ᱤᱧᱟᱹᱜ ᱦᱤᱥᱟᱹᱵ ᱛᱮᱫᱚ ᱵᱚ ᱪᱮᱫᱮᱜᱼᱟ᱾ ᱵᱚᱸᱜᱟ ᱧᱩᱛᱩᱢ ᱛᱮ ᱡᱩᱢᱤᱫ ᱠᱟᱛᱮ ᱡᱤᱛᱠᱟᱹᱨ ᱱᱤᱛ ᱫᱷᱟᱹᱵᱤᱡ ᱵᱟᱵᱚ ᱪᱮᱫ ᱞᱟᱜᱼᱟ᱾ ᱟᱨ ᱵᱟᱝᱠᱷᱟᱱ ᱡᱩᱜᱽ ᱡᱩᱜᱽ ᱠᱷᱚᱱ ᱡᱟᱦᱮᱨ ᱛᱷᱟᱱ ᱢᱟᱹᱡᱷᱤ ᱛᱷᱟᱱ ᱨᱮᱵᱚ ᱵᱚᱸᱜᱟᱜ ᱠᱟᱱ ᱜᱮᱭᱟ᱾ ᱢᱟᱹᱡᱷᱤ ᱦᱟᱲᱟᱢ, ᱱᱟᱭᱠᱮ ᱦᱟᱲᱟᱢ, ᱡᱚᱜᱽ ᱢᱟᱹᱡᱷᱤ ᱢᱮᱱᱟᱜ ᱠᱚᱜᱮᱭᱟ ᱠᱚ, ᱵᱚᱸᱜᱟᱭᱮᱫᱼᱟ᱾ ᱪᱮᱫᱟᱜ ᱟᱹᱫᱤᱵᱟᱹᱥᱤ ᱵᱟᱵᱚ ᱡᱩᱢᱤᱫ ᱞᱮᱱᱟ ᱞᱟᱹᱭ ᱯᱮᱥᱮ? ᱡᱩᱢᱤᱫ ᱟᱠᱟᱱᱟ ᱵᱚ? ᱵᱟᱵᱚ ᱡᱩᱢᱤᱫ ᱟᱠᱟᱱᱟ᱾ ᱚᱱᱟ ᱟᱹᱛᱩ ᱨᱮ ᱡᱟᱦᱟᱸᱭ ᱠᱚ ᱫᱟᱞᱮ ᱢᱟ ᱯᱩᱞᱤᱥ ᱥᱮᱱ ᱠᱟᱛᱮ, ᱟᱹᱛᱩ ᱨᱤᱱ ᱦᱚᱲ ᱦᱚᱸ ᱵᱟᱠᱚ ᱜᱚᱲᱚ, ᱢᱮᱱᱟ ᱠᱚ ᱟᱡ ᱜᱮᱥᱮ ᱠᱚ ᱯᱟᱦᱟᱨᱮ ᱠᱟᱱᱟ᱾ ᱯᱟᱦᱟᱨ ᱢᱟᱱᱮ ᱫᱟᱞᱮ ᱠᱟᱱᱟ ᱠᱚ, ᱩᱭᱩᱝ ᱧᱚᱜᱮᱭᱟ ᱠᱚ, ᱦᱟᱹᱥᱩᱭ ᱠᱟᱱᱟ ᱪᱮ ᱵᱟᱝ? ᱪᱤᱞᱤ ᱦᱚᱸ ᱵᱟᱠᱚ ᱜᱚᱲᱚᱜᱼᱟ᱾ ᱟᱨ ᱮᱴᱟᱜ ᱟᱹᱛᱩ ᱨᱤᱱ ᱢᱟ ᱛᱟᱹᱦᱩ ᱵᱟᱠᱚ ᱧᱮᱧᱮᱞ, ᱡᱟᱦᱟᱸ ᱠᱮᱫ ᱜᱮ᱾ ᱛᱚ ᱟᱵᱚ ᱟᱹᱫᱤᱵᱟᱹᱥᱤ ᱫᱚ ᱡᱩᱢᱤᱫ ᱜᱮ ᱵᱟᱵᱚ ᱪᱮᱫ ᱞᱟᱜᱼᱟ᱾ ᱟᱨ ᱦᱤᱥᱟᱹ ᱥᱩᱭᱟᱹ ᱛᱮᱵᱚ ᱜᱟᱵᱟᱣ ᱟᱠᱟᱱᱟ᱾ ᱦᱚᱲ ᱠᱚ ᱢᱟᱱᱥᱤᱠᱟ ᱵᱚᱸᱜᱟᱭᱟ, ᱩᱱᱤᱭᱟᱜ ᱪᱟᱥᱵᱟᱥ ᱟᱞᱚ ᱜᱟᱱᱚᱜ ᱢᱟ, ᱰᱟᱹᱝᱨᱤ ᱜᱩᱡᱩᱜ ᱢᱟᱭ, ᱩᱱᱤ ᱞᱟᱡ ᱦᱟᱹᱥᱩᱭᱮ᱾ ᱱᱚᱣᱟ ᱞᱟᱹᱜᱤᱫ ᱠᱚ ᱢᱟᱱᱥᱤᱠᱮᱜᱼᱟ ᱪᱮ ᱵᱟᱝ? ᱱᱚᱣᱟ ᱠᱟᱹᱢᱤ ᱨᱮᱜᱮ ᱡᱮᱛᱮ ᱦᱚᱲ ᱢᱮᱱᱟᱜ ᱠᱚᱣᱟ᱾ ᱟᱨ ᱵᱟᱝᱜᱟᱞᱤ, ᱵᱤᱦᱟᱨᱤ, ᱩᱲᱤᱭᱟ ᱫᱚ ᱵᱟᱝ ᱜᱮ᱾ ᱡᱮᱭᱥᱮ ᱤᱧ ᱠᱚ ᱠᱩᱞᱤᱭᱤᱧᱟ, "ᱟᱪᱪᱷᱟ ᱜᱚᱢᱠᱮ, ᱱᱚᱰᱮ ᱱᱚᱣᱟ ᱠᱟᱛᱷᱟ ᱦᱚᱸ ᱨᱟᱠᱟᱵ ᱮᱱᱟ, ᱟᱵᱚ ᱡᱮᱛᱮ ᱦᱚᱲ ᱠᱚ ᱡᱩᱢᱤᱫᱚᱜᱼᱟ ᱠᱚ ᱢᱮᱱᱮᱜᱼᱟ ᱢᱟᱦᱟᱞ ᱵᱟᱞᱟ᱾ ᱟᱨ ᱛᱤᱱᱟᱹᱜ ᱜᱟᱱ ᱠᱚ ᱢᱮᱱᱮᱜᱼᱟ, ᱜᱚᱢᱠᱮ, ᱩᱱᱟᱹᱜ ᱯᱟᱨᱴᱤ, ᱩᱱᱟᱹᱜ ᱱᱮᱛᱟ, ᱩᱱᱟᱹᱜ ᱜᱟᱶᱛᱟ ᱥᱚᱝᱜᱚᱴᱷᱚᱱ ᱫᱚ ᱢᱤᱫᱩᱜ ᱯᱮᱥᱮ, ᱵᱟᱯᱮ ᱢᱤᱫ ᱞᱮᱱᱠᱷᱟᱱ ᱪᱮᱫ ᱞᱮᱠᱟ ᱨᱮᱵᱚ ᱡᱩᱢᱤᱫᱚᱜᱼᱟ?" ᱱᱚᱣᱟ ᱠᱟᱛᱷᱟ ᱠᱚ ᱨᱟᱠᱟᱵ ᱜᱮᱭᱟ, ᱟᱯᱮᱭᱟᱜ ᱵᱚᱦᱚᱜ ᱨᱮᱦᱚᱸ ᱱᱚᱣᱟ ᱠᱟᱛᱷᱟ ᱦᱤᱡᱩᱜᱼᱟ᱾ ᱞᱮᱠᱤᱱ ᱤᱧ ᱛᱷᱚᱲᱟᱧ ᱵᱩᱡᱷᱟᱹᱣ ᱠᱮᱜᱼᱟ, ᱵᱟᱝᱜᱟᱞ ᱨᱮᱱ ᱵᱟᱝᱜᱟᱞᱤ, BJP, Congress, TMC, CPM, CPI, ᱡᱮᱛᱮ ᱯᱟᱨᱴᱤ ᱨᱮ ᱢᱮᱱᱟᱜ ᱠᱚᱣᱟ ᱪᱮ ᱵᱟᱝ ᱜᱮ? ᱵᱟᱝᱜᱟᱞᱤ ᱠᱚᱣᱟᱜ ᱟᱹᱰᱤ ᱜᱟᱱ ᱥᱚᱝᱜᱚᱴᱷᱚᱱ ᱢᱮᱱᱟᱜᱼᱟ ᱪᱮ ᱵᱟᱝ ᱜᱮ? ᱢᱮᱱᱟᱜᱼᱟ᱾ ᱩᱱᱠᱩ ᱢᱟ ᱵᱟᱠᱚ ᱜᱟᱞᱢᱟᱨᱟᱣ ᱠᱟᱱᱟ, সব বাঙালিরা আমরা একজুট হয়ে একটাই পার্টি থাকবো, নাই? আমরা সিপিএম, কংগ্রেস, টিএমসি, this, that, সব পার্টি ওরা আছে। কিন্তু যখন ওদের, আমাদের সোনার বাংলা, ᱱᱚᱣᱟ ᱪᱮᱛᱟᱱ ᱨᱮ ᱦᱟᱢᱞᱟ ᱦᱩᱭᱩᱜᱼᱟ, আমাদের সোনার বাংলা মানে বাঙালিদের ভাষা, সংস্কৃতি, ইতিহাস, মহাপুরুষ, ওদের উপরে যদি হামলা হবে, সব একজুট হয়ে যাবে। হবে কি নাই? ওইটাই বলা যায় একতা। ᱟᱨ ᱟᱵᱚ ᱫᱚ ᱢᱟᱨᱟᱝ ᱵᱩᱨᱩ ᱠᱚ ᱨᱮᱡ ᱠᱮᱫ ᱠᱚᱣᱟ, ᱜᱚᱡᱮ ᱠᱟᱱᱟ ᱠᱚ᱾ ᱞᱩᱜᱩ ᱵᱩᱨᱩ ᱯᱮ ᱟᱸᱡᱚᱢ ᱟᱠᱟᱫ? ᱞᱩᱜᱩ ᱵᱩᱨᱩ ᱨᱮᱦᱚᱸ ᱢᱚᱱᱫᱤᱨ ᱢᱮᱱᱟᱜᱼᱟ᱾ ᱟᱨ ᱱᱚᱰᱮ ᱚᱡᱳᱫᱽᱫᱷᱟ ᱵᱩᱨᱩ ᱦᱚᱸ ᱢᱮᱱᱟᱜᱼᱟ, ᱚᱱᱟ ᱦᱚᱸ ᱛᱚ ᱨᱮᱡ ᱠᱟᱱᱟ᱾ ᱟᱸᱡᱚᱢ ᱪᱮ ᱵᱟᱝ? ᱟᱫᱚ ᱢᱟᱦᱟᱞ ᱠᱚ ᱢᱮᱱᱟ, ᱟᱵᱚᱣᱟᱜ ᱫᱮᱭᱟ ᱪᱟᱞᱟᱜ ᱜᱮᱭᱟ, ᱟᱵᱚᱣᱟᱜ ᱪᱟᱞᱛᱟ᱾ ᱛᱟᱦᱞᱮ ᱟᱢ ᱵᱟᱹᱦᱩ ᱠᱚ ᱨᱮᱡ ᱢᱮᱭᱟ, ᱢᱮᱱ ᱢᱮ ᱪᱟᱞᱛᱟ᱾ ᱴᱷᱤᱠ ᱠᱟᱛᱷᱟ ᱪᱮ ᱵᱟᱝ? ᱟᱵᱚ ᱫᱚ ᱦᱟᱣᱟ ᱨᱮᱜᱮ ᱟᱵᱚᱣᱟᱜ ᱫᱚ ᱪᱟᱞᱟᱜ᱾ ᱟᱨᱮ ᱢᱟᱱᱫᱤᱨ ᱢᱟᱥᱡᱤᱫ ᱜᱤᱨᱡᱟᱹ ᱞᱟᱹᱜᱤᱫ ᱠᱚ ᱵᱚᱠᱚᱡ ᱠᱟᱱᱟ ᱦᱚᱲ᱾ ᱟᱢ ᱫᱚᱢ ᱢᱮᱱᱟ ᱟᱵᱚᱣᱟᱜ ᱫᱮᱭᱟ ᱱᱚᱝᱠᱟ ᱜᱮᱭᱟ, ᱢᱟᱨᱟᱝ ᱵᱩᱨᱩ ᱥᱮᱨᱢᱟ ᱨᱮ, ᱞᱩᱜᱩ ᱵᱩᱨᱩ ᱚᱠᱟ ᱥᱮᱫ ᱪᱚ ᱢᱮᱱᱟᱭᱟ, ᱚᱡᱳᱫᱽᱫᱷᱟ ᱵᱩᱨᱩ ᱚᱠᱟ ᱥᱮᱫ? ᱟᱨᱮ ᱟᱢ ᱥᱟᱢᱟᱝ ᱨᱮ ᱚᱡᱳᱫᱽᱫᱷᱟ ᱵᱩᱨᱩ ᱠᱚ ᱨᱮᱡ ᱢᱮᱭᱟ, ᱟᱢ ᱥᱟᱢᱟᱝ ᱨᱮ ᱞᱩᱜᱩ ᱵᱩᱨᱩ ᱟᱨ ᱢᱟᱨᱟᱝ ᱵᱩᱨᱩ ᱠᱚ ᱨᱮᱡ ᱢᱮᱭᱟ, ᱟᱨᱮᱢ ᱢᱮᱱᱟ ᱟᱵᱚᱣᱟᱜ ᱫᱚ ᱱᱚᱝᱠᱟ᱾ ᱢᱮᱱᱠᱷᱟᱱ ᱜᱟᱯᱟ ᱟᱵᱚᱨᱮᱱ ᱜᱤᱫᱽᱨᱟᱹ ᱫᱚ ᱪᱮᱫ ᱠᱚ ᱫᱮᱠᱷᱟᱣᱟ ᱵᱚᱸᱜᱟ ᱛᱷᱟᱱ ᱫᱚ, ᱛᱤᱨᱛᱷᱚ ᱥᱛᱷᱟᱱ ᱫᱚ? ᱥᱟᱹᱨᱤ ᱠᱟᱛᱷᱟ ᱪᱮ ᱵᱟᱝ? ᱟᱫᱚ ᱱᱩᱠᱩ ᱫᱚ ᱱᱚᱣᱟ ᱠᱚ ᱵᱟᱠᱚ ᱵᱩᱡᱷᱟᱹᱣᱮᱫᱟ᱾ ᱦᱚᱲ ᱵᱤᱵᱷᱨᱟᱱᱛᱤ ᱨᱮ ᱢᱮᱱᱟᱜ ᱠᱚᱣᱟ᱾ ᱟᱨ ᱥᱟᱸᱜᱮ ᱦᱚᱲ ᱱᱩᱠᱩ ᱥᱟᱞᱟᱜ ᱢᱮᱱᱟᱜ ᱠᱚᱣᱟ, ᱠᱟᱨᱚᱱ ᱤᱧᱟᱹᱜ ᱯᱮ ᱦᱮᱡ ᱟᱠᱟᱱᱟ᱾ ᱟᱫᱚ ᱱᱤᱛ ᱫᱚ ᱟᱹᱪᱩᱨ ᱛᱤᱭᱩᱨ ᱠᱟᱛᱮ ᱠᱟᱛᱷᱟ ᱠᱚ ᱵᱩᱡᱷᱟᱹᱣᱟᱫ ᱯᱮᱭᱟ᱾ ᱱᱤᱛ ᱛᱷᱚᱲᱟ 1, 2, 3᱾